ᱛᱮᱦᱮᱧ ᱢᱤᱫ ᱜᱟᱛᱮ ᱠᱩᱲᱤᱭᱟᱜ ᱡᱟᱱᱟᱢ ᱢᱟᱦᱟ ᱛᱟᱦᱮᱸ ᱠᱟᱱᱟ, ᱚᱱᱟᱛᱮ ᱥᱮᱞᱤᱵᱨᱮᱥᱚᱱ ᱞᱟᱹᱜᱤᱫ ᱠᱞᱟᱥ ᱢᱩᱪᱟᱹᱫ ᱛᱟᱭᱚᱢ ᱪᱟᱞᱟᱣ ᱞᱮᱱᱟᱞᱮ ᱠᱮᱠ ᱨᱮᱭᱟᱜ ᱫᱚᱠᱟᱱ ᱨᱮ᱾ ᱚᱸᱰᱮ ᱟᱭᱢᱟ ᱨᱚᱠᱚᱢ ᱠᱮᱠ ᱱᱟᱱᱟ ᱦᱩᱱᱟᱹᱨ ᱯᱷᱞᱮᱵᱟᱨ ᱨᱮᱭᱟᱜ ᱥᱟᱡᱟᱣ ᱛᱟᱦᱮᱸ ᱠᱟᱱᱟ᱾ ᱟᱞᱮ ᱫᱚ ᱪᱚᱠᱞᱮᱴ ᱯᱷᱞᱮᱵᱟᱨ ᱨᱮᱭᱟᱜ ᱠᱮᱠ ᱞᱮ ᱦᱟᱛᱟᱣ ᱠᱮᱫᱟ᱾ ᱟᱨ ᱱᱤᱛᱚᱜ ᱱᱚᱣᱟ ᱠᱮᱠ ᱨᱮ ᱵᱟᱨᱛᱷᱰᱮ ᱜᱟᱨᱞᱟᱜ ᱧᱩᱛᱩᱢ ᱚᱞ ᱦᱩᱭᱩᱜ ᱠᱟᱱᱟ᱾ ᱟᱨ ᱚᱱᱟ ᱛᱟᱭᱚᱢ ᱠᱮᱠ ᱦᱟᱛᱟᱣ ᱠᱟᱛᱮ ᱪᱟᱞᱟᱣ ᱮᱱᱟᱞᱮ ᱢᱤᱫ ᱜᱚᱰᱟ ᱨᱮ᱾ ᱱᱤᱛ ᱧᱮᱞ ᱯᱮ, ᱵᱟᱨᱛᱷᱰᱮ ᱜᱟᱨᱞ ᱰᱩᱞᱩᱝ ᱜᱟᱹᱰᱤ ᱛᱮᱠᱚ ᱟᱹᱜᱩᱭᱮ ᱠᱟᱱᱟ᱾ ᱟᱨ ᱚᱱᱟ ᱢᱟᱲᱟᱝ ᱨᱮᱜᱮ ᱞᱟᱦᱟᱛᱮ ᱟᱞᱮ ᱠᱮᱠ ᱠᱚᱞᱮ ᱥᱟᱡᱟᱣ ᱫᱚᱦᱚ ᱞᱮᱫ ᱛᱟᱦᱮᱸᱫ᱾ ᱟᱨ ᱱᱩᱠᱩ ᱯᱮ ᱦᱚᱲ ᱫᱚ ᱚᱠᱟ ᱥᱮᱫ ᱛᱮ ᱠᱮᱠ ᱠᱚ ᱠᱷᱩᱞᱟᱹᱣᱟ, ᱚᱱᱟᱜᱮ ᱯᱤᱪᱷᱟᱹ ᱛᱮ ᱵᱟᱠᱚ ᱧᱟᱢᱮᱫ ᱛᱟᱦᱮᱸᱫ᱾ ᱛᱚ ᱯᱷᱟᱭᱱᱟᱞᱤ ᱠᱮᱠ ᱠᱚ ᱠᱷᱩᱞᱟᱹᱣ ᱠᱮᱫᱟ᱾ ᱟᱨ ᱱᱤᱛ ᱫᱚ ᱠᱮᱠ ᱜᱮᱫ ᱛᱟᱭᱚᱢ ᱥᱟᱱᱟᱢ ᱦᱚᱲ ᱜᱮ ᱠᱟᱹᱴᱤᱡ ᱠᱟᱹᱴᱤᱡ ᱠᱚ ᱡᱚᱢ ᱦᱚᱪᱚᱭᱮ ᱠᱟᱱᱟ ᱟᱨ ᱠᱟᱹᱴᱤᱡ ᱠᱚ ᱚᱡᱚᱜ ᱟᱭ ᱠᱟᱱᱟ᱾ ᱟᱨ ᱟᱞᱮ ᱫᱚ ᱵᱟᱝᱞᱮ ᱚᱡᱚᱜ ᱟᱠᱟᱫᱟ, ᱪᱮᱫᱟᱜ ᱥᱮ ᱱᱤᱭᱟᱹ ᱫᱷᱟᱣ ᱫᱚᱞᱮ ᱰᱤᱥᱟᱭᱤᱰ ᱟᱠᱟᱫᱟ ᱡᱮ ᱡᱚᱢᱟᱜ ᱡᱤᱱᱤᱥ ᱱᱚᱥᱴᱚ ᱩᱪᱤᱛ ᱵᱟᱝ ᱠᱟᱱᱟ᱾ ᱚᱱᱟᱛᱮ ᱟᱞᱮ ᱫᱚ ᱵᱟᱝᱞᱮ ᱚᱡᱚᱜ ᱮᱫᱟ, ᱠᱟᱹᱴᱤᱡ ᱜᱮ ᱟᱡ ᱜᱮ ᱱᱤᱭᱚᱢ ᱨᱚᱠᱠᱷᱟ ᱞᱮ ᱚᱡᱚᱜ ᱟᱭ ᱠᱟᱱᱟ᱾ ᱟᱨ ᱵᱟᱨᱛᱷᱰᱮ ᱥᱮᱞᱤᱵᱨᱮᱴ ᱢᱩᱪᱟᱹᱫ ᱛᱟᱭᱚᱢ ᱵᱟᱨᱛᱷᱰᱮ ᱜᱟᱨᱞ ᱥᱟᱱᱟᱢ ᱦᱚᱲ ᱜᱮ ᱢᱤᱫᱴᱟᱝ ᱠᱟᱛᱮ ᱠᱮᱰᱵᱮᱨᱤ ᱮᱢᱟᱣᱟᱫ ᱞᱮᱭᱟᱭ᱾ ᱟᱨ ᱤᱧ ᱚᱲᱮᱡ ᱠᱟᱛᱮᱧ ᱡᱚᱢᱮᱫ ᱛᱟᱦᱮᱸᱫ, ᱟᱨ ᱱᱩᱠᱩ ᱫᱚ ᱵᱟᱠᱚ ᱵᱟᱲᱟᱭᱟ ᱡᱮ ᱤᱧ ᱵᱷᱤᱰᱤᱭᱳᱧ ᱵᱮᱱᱟᱣᱮᱫ ᱛᱟᱦᱮᱸᱫ᱾ ᱚᱱᱟ ᱛᱟᱭᱚᱢ ᱥᱟᱱᱟᱢ ᱠᱚᱜᱮᱞᱮ ᱪᱟᱞᱟᱣ ᱞᱮᱱᱟ ᱠᱮᱱᱴᱤᱱ ᱨᱮ ᱡᱚᱢ᱾ ᱪᱚᱞᱚ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾